ᱡᱚᱦᱟᱨ ᱜᱮ, ᱥᱟᱱᱛᱟᱞᱤ ᱛᱷᱚᱴ ᱯᱷᱮᱥᱵᱩᱠ ᱯᱮᱡᱽ ᱟᱨ ᱤᱭᱩᱴᱤᱭᱩᱵ ᱪᱮᱱᱮᱞ ᱨᱮ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱱᱤᱭᱟᱹ ᱤᱱᱴᱟᱨᱵᱷᱤᱭᱩ ᱨᱮᱱᱟᱜ ᱯᱟᱹᱦᱤᱞ ᱯᱟᱨᱴ ᱫᱚ ᱚᱞᱨᱮᱰᱤ ᱟᱯᱞᱳᱰ ᱟᱠᱟᱱᱟ, ᱢᱮᱱᱠᱷᱟᱱ ᱱᱤᱭᱟᱹ ᱫᱚ ᱫᱚᱥᱟᱨ ᱦᱟᱹᱴᱤᱧ ᱠᱟᱱᱟ, ᱪᱮᱫᱟᱜ ᱥᱮ ᱵᱷᱤᱰᱤᱭᱳ ᱟᱹᱰᱤ ᱢᱟᱨᱟᱝ ᱞᱮᱱᱛᱮ ᱵᱟᱨ ᱦᱟᱹᱴᱤᱧ ᱛᱮ ᱱᱤᱭᱟᱹ ᱵᱷᱤᱰᱤᱭᱳᱧ ᱟᱯᱞᱳᱰ ᱮᱫᱟ᱾ ᱟᱫᱚ ᱚᱠᱚᱭ ᱠᱚ ᱵᱟᱝ ᱯᱮ ᱧᱮᱞ ᱠᱟᱫᱟ ᱞᱟᱦᱟ ᱦᱟᱹᱴᱤᱧ, ᱚᱱᱟ ᱚᱵᱚᱥᱥᱳᱭ ᱧᱮᱞ ᱛᱟᱵᱚᱱ ᱯᱮ, ᱛᱟᱨᱯᱚᱨ ᱱᱤᱭᱟᱹ ᱵᱷᱤᱰᱤᱭᱳ ᱦᱟᱸᱜ ᱧᱮᱞ ᱛᱟᱵᱚᱱ ᱯᱮ, ᱛᱚᱵᱮ ᱟᱹᱱᱤᱡ ᱯᱮ ᱵᱩᱡᱽ ᱫᱟᱲᱮᱭᱟᱜᱼᱟ᱾ ᱟᱨ ᱱᱤᱭᱟᱹ ᱵᱷᱤᱰᱤᱭᱳ ᱨᱮᱫᱚ ᱥᱟᱹᱨᱤ ᱫᱷᱚᱨᱚᱢ ᱤᱫᱤ ᱠᱟᱛᱮ ᱟᱭᱢᱟ ᱠᱤᱪᱷᱩ ᱜᱮ ᱜᱟᱞᱢᱟᱨᱟᱣ ᱠᱟᱱᱟ, ᱯᱟᱹᱦᱤᱞ ᱵᱷᱤᱰᱤᱭᱳ ᱨᱮᱦᱚᱸ ᱟᱨ ᱱᱚᱣᱟ ᱵᱷᱤᱰᱤᱭᱳ ᱨᱮᱦᱚᱸ᱾ ᱥᱩᱛᱚᱨᱟᱝ ᱵᱟᱱᱟᱨ ᱵᱷᱤᱰᱤᱭᱳ ᱜᱮ ᱢᱤᱫ ᱯᱚᱨ ᱯᱚᱨ ᱧᱮᱞ ᱛᱟᱵᱚᱱ ᱯᱮ᱾ ᱢᱟ ᱮᱱᱠᱷᱟᱱ ᱱᱤᱭᱟᱹ ᱵᱷᱤᱰᱤᱭᱳ ᱨᱮᱱᱟᱜ ᱥᱟᱛᱟᱢ ᱞᱤᱧ ᱮᱦᱚᱵ ᱠᱮᱫᱟ᱾ ᱟᱪᱪᱷᱟ ᱜᱩᱨᱩ ᱵᱟᱵᱟ, ᱱᱚᱰᱮ ᱦᱟᱸᱜ ᱤᱧ ᱠᱮᱪᱮᱫ ᱠᱮᱫ ᱢᱮᱭᱟ᱾ ᱚᱱᱟ ᱫᱚ ᱦᱩᱭᱩᱜ ᱠᱟᱱᱟ, ᱱᱚᱜᱼᱚᱭ ᱦᱟᱸᱜ ᱦᱚᱨᱤ ᱠᱟᱛᱷᱟᱢ ᱞᱟᱹᱭ ᱠᱮᱫ ᱛᱟᱵᱚᱱᱟ, ᱟᱭᱢᱟ ᱦᱚᱲ ᱜᱮᱠᱚ ᱢᱚᱱᱮᱭᱮᱫ ᱛᱟᱵᱚᱱᱟ ᱥᱮᱠᱚ ᱢᱮᱱᱮᱫ ᱛᱟᱵᱚᱱᱟ ᱡᱮ ᱦᱚᱨᱤ ᱵᱚᱞ ᱵᱚᱱ ᱢᱮᱱᱫᱟ, ᱱᱤᱭᱟᱹ ᱫᱚ ᱦᱤᱱᱫᱩᱛᱛᱚᱠᱚᱨᱚᱱ ᱵᱚᱱ ᱤᱫᱤᱭᱮᱫᱟ, ᱥᱮ ᱱᱚᱜᱼᱚᱭ ᱥᱟᱹᱨᱤ ᱫᱷᱚᱨᱚᱢ ᱡᱟᱦᱟᱸᱭ ᱠᱚᱵᱚᱱ ᱢᱮᱱᱫᱟ, ᱟᱵᱚ ᱫᱚ ᱦᱤᱱᱫᱩ ᱞᱮᱠᱟ ᱵᱚᱱ, ᱦᱤᱱᱫᱩ ᱪᱮᱫ ᱞᱮᱠᱟ, ᱦᱤᱱᱫᱩ ᱟᱠᱚᱣᱟᱜ ᱨᱮ ᱦᱚᱨᱤ ᱦᱮᱱᱟᱭ ᱛᱟᱠᱚᱣᱟ, ᱦᱚᱨᱤ ᱫᱚ ᱡᱟᱦᱟᱸᱭ ᱫᱚ ᱵᱤᱥᱱᱩ ᱠᱚ ᱢᱮᱛᱟᱭᱟ, ᱛᱟᱦᱞᱮ ᱟᱵᱚ ᱦᱚᱸ ᱥᱟᱹᱨᱤ ᱫᱷᱚᱨᱚᱢ ᱡᱟᱦᱟᱸᱭ ᱠᱚᱵᱚᱱ ᱞᱟᱹᱭᱫᱟ, ᱟᱵᱚ ᱫᱚ ᱦᱟᱱᱮ ᱦᱤᱱᱫᱩ ᱯᱚᱱᱛᱷᱤ ᱠᱟᱱᱟ ᱵᱚᱱ ᱥᱮ ᱦᱤᱱᱫᱩᱛᱛᱚᱠᱚᱨᱚᱱ ᱨᱮᱱᱟᱜ ᱵᱚᱱ ᱠᱟᱹᱢᱤᱭᱮᱫᱟ, ᱟᱵᱚᱣᱟᱜ ᱫᱚ ᱫᱷᱚᱨᱚᱢ ᱵᱟᱝ ᱠᱟᱱᱟ᱾ ᱱᱚᱜᱼᱚᱭ ᱱᱤᱭᱟᱹ ᱵᱟᱨᱮᱛᱮ ᱪᱮᱫ ᱮᱢ ᱢᱮᱛᱟ ᱠᱚᱣᱟ? ᱡᱮ ᱱᱚᱜᱼᱚᱭ ᱟᱵᱚ ᱜᱚᱡ ᱜᱩᱨ ᱨᱮᱦᱚᱸ ᱵᱚᱱ ᱦᱚᱨᱤ ᱵᱚᱞ ᱵᱚᱱ ᱢᱮᱱᱟ, ᱡᱚᱠᱷᱚᱱ ᱢᱟᱹᱲᱤ ᱵᱚᱱ ᱜᱚᱜ ᱤᱫᱤᱭᱟ ᱛᱚᱠᱷᱚᱱ ᱦᱚᱸ ᱟᱭᱢᱟ ᱡᱟᱭᱜᱟ ᱨᱮᱜᱮ ᱠᱤᱱᱛᱩ ᱦᱚᱨᱤ ᱵᱚᱞ ᱵᱚᱱ ᱢᱮᱱᱟ, ᱟᱨ ᱢᱤᱫ ᱵᱟᱨ ᱟᱛᱳ ᱨᱮᱫᱚ ᱦᱚᱭᱛᱳ ᱵᱟᱝ ᱠᱚ ᱢᱮᱱᱟ, ᱠᱤᱱᱛᱩ ᱟᱞᱮ ᱥᱮᱫ ᱟᱭᱢᱟ ᱡᱟᱭᱜᱟ ᱡᱚᱛᱚ ᱟᱛᱳ ᱞᱮᱠᱟ ᱜᱮᱠᱚ ᱢᱮᱱᱟ ᱦᱚᱨᱤ ᱵᱚᱞ᱾ ᱛᱟᱦᱞᱮ ᱱᱚᱜᱼᱚᱭ ᱡᱮ ᱦᱚᱨᱤ ᱵᱚᱞ ᱵᱚᱱ ᱢᱮᱱᱮᱫ ᱠᱟᱱ, ᱱᱤᱭᱟᱹ ᱢᱟ ᱛᱟᱦᱞᱮ ᱦᱤᱱᱫᱩ ᱞᱮᱠᱟ ᱜᱮᱵᱚᱱ ᱢᱮᱱᱮᱫ ᱠᱟᱱ, ᱟᱨ ᱚᱸᱰᱮ ᱠᱷᱚᱱ ᱜᱮ ᱟᱭᱢᱟ ᱦᱚᱲᱟᱜ ᱯᱨᱚᱥᱱᱚ ᱡᱟᱱᱟᱢᱚᱜ ᱠᱟᱱᱟ, ᱛᱟᱦᱞᱮ ᱠᱤ ᱟᱵᱚ ᱦᱤᱱᱫᱩᱛᱛᱚᱠᱚᱨᱚᱱ ᱨᱮᱵᱚᱱ ᱤᱫᱤᱭᱮᱫ ᱠᱚᱣᱟ ᱦᱚᱲ? ᱪᱮᱫ ᱮᱢ ᱢᱮᱱᱟ? ᱦᱳᱭ, ᱵᱟᱝ, ᱟᱵᱚ ᱫᱚ ᱦᱤᱱᱫᱩᱛᱛᱚᱠᱚᱨᱚᱱ ᱨᱮᱫᱚ ᱵᱟᱵᱚᱱ ᱤᱫᱤᱭᱮᱫ ᱠᱚᱣᱟ, ᱟᱨ ᱟᱵᱚ ᱦᱚᱸ ᱵᱟᱵᱚᱱ ᱥᱮᱱᱚᱜ ᱠᱟᱱᱟ᱾ ᱦᱤᱱᱫᱩᱣᱟᱜ ᱡᱚᱱᱢᱚ ᱦᱩᱭ ᱠᱟᱱᱟ ᱛᱤᱥ? ᱱᱚᱜᱼᱚᱭ ᱛᱚ ᱦᱚᱞᱟ ᱢᱟᱦᱱᱫᱮᱨ ᱦᱩᱭ ᱠᱟᱱᱟ, ᱢᱟᱱᱮ ᱟᱵᱚ ᱴᱷᱮᱱ ᱫᱚ ᱦᱚᱞᱟ ᱢᱟᱦᱱᱫᱮᱨ᱾ ᱦᱤᱱᱫᱩᱛᱛᱚ ᱨᱮᱱᱟᱜ ᱡᱟᱦᱟᱸ ᱱᱚᱜᱼᱚ ᱱᱟ ᱴᱳᱴᱟᱞ ᱱᱩᱠᱩᱣᱟᱜ ᱡᱟᱦᱟᱸ ᱫᱷᱚᱨᱢᱚ ᱜᱨᱚᱱᱛᱷᱚ ᱚᱞ ᱟᱠᱟᱱᱟ, ᱱᱚᱣᱟ 5000 ᱵᱚᱪᱷᱚᱨ ᱦᱩᱭᱩᱜ ᱠᱟᱱᱟ᱾ ᱟᱵᱚᱣᱟᱜ ᱥᱤᱥᱤᱨᱡᱚᱱ ᱨᱟᱹᱲ ᱫᱚ ᱟᱵᱚᱣᱟᱜ ᱟᱨᱚ 60,000 ᱵᱚᱪᱷᱚᱨ ᱥᱳᱯᱷᱟᱨ ᱨᱮᱠᱚᱨᱰ ᱱᱤᱛᱚᱜ ᱧᱟᱢᱚᱜ ᱠᱟᱱᱟ, 60,000 ᱵᱚᱪᱷᱚᱨ ᱞᱟᱦᱟ ᱠᱷᱚᱱᱟᱜ ᱜᱮ ᱟᱵᱚᱣᱟᱜ ᱱᱚᱣᱟ ᱥᱤᱥᱴᱮᱢ ᱪᱟᱹᱞᱩ ᱢᱮᱱᱟᱜᱼᱟ᱾ ᱛᱟᱦᱞᱮ ᱛᱮᱦᱮᱧ ᱟᱵᱚ ᱱᱚᱜᱼᱚᱭ ᱢᱚᱱᱮ ᱠᱟᱜ ᱢᱮ ᱦᱤᱱᱫᱩ ᱠᱚᱣᱟᱜ ᱱᱚᱣᱟ ᱯᱨᱚᱠᱳᱯ ᱡᱟᱦᱟᱸ ᱜᱟᱞᱢᱟᱨᱟᱣ ᱠᱟᱱᱟ, ᱛᱤᱱᱟᱹᱜ ᱫᱤᱱ ᱦᱩᱭᱩᱜ ᱠᱟᱱᱟ? ᱱᱚᱜᱼᱚᱭ ᱠᱤᱪᱷᱩ ᱫᱤᱱ ᱞᱟᱦᱟᱨᱮ, ᱛᱚᱠᱷᱚᱱ ᱦᱚᱭᱛᱳ 500 ᱵᱚᱪᱷᱚᱨ ᱜᱟᱱ ᱦᱚᱸ ᱛᱮ ᱱᱚᱜᱼᱚ ᱱᱚᱣᱟ ᱦᱚᱭᱛᱳ ᱜᱟᱞᱢᱟᱨᱟᱣ ᱱᱚᱝᱠᱟ ᱩᱱᱠᱩᱣᱟᱜ ᱦᱩᱭᱩᱜ ᱠᱟᱱᱟ᱾ ᱠᱟᱛᱷᱟ ᱦᱩᱭᱩᱜ ᱠᱟᱱᱟ, ᱫᱤᱠᱩ ᱨᱮᱱ ᱡᱟᱦᱟᱸᱭ ᱵᱤᱥᱱᱩ ᱦᱚᱨᱤ ᱠᱟᱱ ᱫᱚᱭ, ᱚᱱᱟ ᱱᱨᱤᱥᱤᱝᱦᱚ ᱚᱵᱚᱛᱟᱨ ᱡᱟᱦᱟᱸᱭ ᱫᱚ ᱦᱚᱨᱤ ᱩᱱᱤ ᱢᱮᱱᱮᱫ ᱫᱚᱭ, ᱵᱷᱚᱠᱛᱚ ᱯᱨᱚᱦᱞᱟᱫ ᱡᱟᱦᱟᱸ ᱨᱮ ᱡᱮ ᱦᱚᱨᱤ ᱚᱠᱟᱨᱮ ᱢᱮᱱᱟᱭ ᱛᱟᱢᱟ, ᱩᱱᱤ ᱚᱱᱮ ᱡᱮ ᱩᱱᱠᱩᱣᱟᱜ ᱡᱟᱦᱟᱸ ᱦᱤᱱᱫᱩᱛᱛᱚᱠᱚᱨᱚᱱ ᱨᱮᱱᱟᱜ ᱡᱟᱦᱟᱸ ᱠᱟᱹᱢᱤ ᱦᱚᱨᱟ ᱢᱮᱱᱟᱜ ᱫᱚ, ᱚᱱᱟ ᱥᱚᱸᱜᱮ ᱟᱵᱚᱣᱟᱜ ᱛᱩᱞᱩᱡ ᱫᱚ ᱵᱟᱝ ᱠᱟᱱᱟ᱾ ᱟᱵᱚ ᱫᱚ ᱦᱚᱨᱤ ᱫᱚ ᱴᱷᱟᱹᱠᱩᱨ ᱠᱟᱱᱟᱭ᱾ ᱴᱷᱟᱹᱠᱩᱨ ᱠᱟᱱᱟᱭ ᱢᱟᱱᱮ ᱱᱚᱣᱟ ᱢᱚᱧᱪᱚᱯᱩᱨᱤ ᱦᱩᱨ ᱦᱩᱨᱮ ᱟᱹᱪᱩᱨᱮᱫ ᱠᱷᱟᱹᱛᱤᱨ ᱛᱮ, ᱟᱨ ᱦᱩᱨ ᱦᱩᱨ ᱟᱹᱪᱩᱨ ᱵᱷᱟᱱᱰᱳ ᱛᱟᱞᱟᱛᱮ ᱥᱟᱱᱟᱢ ᱵᱚᱸᱜᱟ ᱵᱩᱨᱩ ᱠᱚ, ᱱᱚᱣᱟ ᱥᱮᱨᱢᱟᱯᱩᱨᱤ ᱨᱮᱱ ᱵᱚᱸᱜᱟ ᱵᱩᱨᱩ ᱠᱚ ᱞᱩᱜᱩᱵᱩᱨᱩ ᱜᱷᱟᱱᱴᱟ ᱵᱟᱲᱮ ᱥᱮ ᱟᱯᱟᱞᱮ ᱥᱤᱥᱤᱨᱡᱚᱱ ᱨᱟᱹᱲ ᱨᱮᱱᱟᱜ ᱰᱚᱸᱰᱚᱨ ᱠᱷᱚᱱᱮ ᱵᱷᱟᱱᱰᱳ ᱛᱟᱞᱟᱛᱮ ᱞᱟᱰᱟ ᱩᱰᱩᱠ ᱠᱮᱫ ᱠᱚ ᱠᱷᱟᱹᱛᱤᱨ ᱛᱮ, ᱟᱵᱚ ᱛᱟᱞᱟᱨᱮ ᱡᱤᱣᱤ ᱨᱩᱯ ᱨᱮ ᱱᱩᱭ ᱫᱚ ᱦᱩᱨ ᱦᱩᱨᱮ ᱟᱹᱪᱩᱨᱚᱜ ᱠᱟᱱ ᱠᱷᱟᱹᱛᱤᱨ ᱛᱮ, ᱴᱷᱟᱹᱠᱩᱨ ᱫᱚ ᱦᱚᱨᱤ ᱠᱚ ᱢᱮᱛᱟᱭᱟ᱾ ᱚᱱᱟᱛᱮ ᱡᱚᱠᱷᱚᱱ ᱜᱮ ᱟᱵᱚᱣᱟᱜ ᱵᱤᱦᱟᱹ ᱨᱮ ᱦᱩᱭᱩᱜ, ᱵᱟᱯᱞᱟ ᱦᱩᱭᱩᱜ, ᱵᱟᱯᱞᱟ ᱨᱮ ᱡᱚᱠᱷᱚᱱ ᱟᱵᱚ ᱵᱟᱦᱟ ᱤᱭᱟᱹ ᱠᱤᱱᱟ ᱵᱚᱱ, ᱵᱚᱞᱮ ᱟᱵᱚ ᱱᱩᱠᱤᱱ ᱵᱚᱱ ᱥᱤᱸᱫᱽᱨᱟᱹ ᱫᱟᱱ ᱦᱩᱭᱩᱜᱼᱟ, ᱦᱚᱨᱤ ᱵᱚᱞ ᱵᱚᱱ ᱞᱟᱹᱭᱟ᱾ ᱦᱚᱨᱤᱭᱟᱜ ᱵᱚᱞ ᱵᱚᱱ ᱥᱮ ᱫᱟᱲᱮ ᱱᱩᱠᱤᱱ ᱵᱚᱱ ᱠᱚᱭ ᱠᱤᱱᱟ ᱡᱮ, "ᱦᱮ ᱴᱷᱟᱹᱠᱩᱨ, ᱦᱮ ᱥᱤᱥᱤᱨᱡᱟᱹᱣᱤᱡ, ᱢᱟ ᱱᱩᱠᱤᱱ ᱵᱚᱞ ᱥᱮ ᱫᱟᱲᱮ ᱮᱢᱟ ᱠᱤᱱ ᱢᱮ, ᱱᱩᱠᱤᱱ ᱛᱤᱨᱤᱡᱩᱱᱤ ᱨᱩᱯ ᱨᱮ ᱢᱚᱧᱪᱚᱯᱩᱨᱤ ᱨᱮ ᱯᱟᱝᱲᱟ ᱠᱤᱱ ᱯᱟᱨᱪᱟᱣ ᱠᱟᱛᱮ ᱥᱤᱨᱡᱚᱱ ᱠᱤᱱ ᱞᱟᱦᱟ ᱤᱫᱤ ᱢᱟ᱾" ᱚᱱᱮ ᱚᱱᱟ ᱨᱮᱱᱟᱜ ᱟᱵᱚ ᱫᱚ ᱦᱚᱨᱤ ᱫᱚ ᱢᱮᱱᱟᱜ ᱛᱟᱵᱚᱱᱟ᱾ ᱛᱟᱦᱞᱮ ᱱᱚᱜᱼᱚ ᱱᱟ ᱦᱚᱨᱤ ᱵᱚᱞᱟᱜ ᱱᱚᱣᱟ ᱡᱟᱦᱟᱸ ᱠᱟᱛᱷᱟ ᱱᱤᱛᱚᱜ ᱩᱱᱠᱩ ᱠᱚ ᱞᱟᱹᱭᱮᱫ ᱫᱚ ᱫᱤᱠᱩ ᱥᱚᱸᱜᱮ, ᱫᱤᱠᱩ ᱥᱚᱸᱜᱮ ᱛᱩᱞᱩᱡ ᱫᱚ ᱵᱟᱝ ᱠᱟᱱᱟ᱾ ᱟᱵᱚᱣᱟᱜ ᱠᱳᱱᱳ ᱠᱟᱛᱷᱟ ᱩᱱᱠᱩ ᱫᱤᱠᱩ ᱟᱹᱲᱟᱹ ᱨᱮ ᱥᱮᱱ ᱠᱟᱱᱟ, ᱫᱤᱠᱩᱣᱟᱜ ᱟᱹᱲᱟᱹ ᱠᱟᱛᱷᱟ ᱟᱵᱚ ᱴᱷᱮᱱ ᱵᱟᱝ ᱦᱮᱡ ᱠᱟᱱᱟ᱾ ᱛᱚ ᱚᱱᱟ ᱞᱮᱠᱟᱛᱮ ᱟᱵᱚ ᱫᱚ ᱱᱚᱜᱼᱚ ᱱᱟ ᱡᱮ ᱱᱩᱠᱩ ᱫᱤᱠᱩ ᱚᱧᱪᱚᱞ ᱞᱮᱠᱟ ᱵᱩᱡᱩᱜ ᱠᱟᱱᱟ, ᱵᱟᱝ ᱵᱩᱡᱩᱜ ᱠᱟᱱᱟ᱾ ᱟᱵᱚ ᱢᱮᱱᱟᱜ ᱟᱹᱰᱤ ᱩᱛᱟᱹᱨ ᱠᱟᱛᱷᱟ ᱢᱮᱱᱟᱜᱼᱟ, ᱫᱤᱠᱩ ᱡᱮᱢᱚᱱ ᱴᱷᱟᱹᱠᱩᱨ, ᱴᱷᱟᱹᱠᱩᱨ ᱠᱟᱛᱷᱟ ᱫᱚ ᱪᱮᱫ ᱚᱠᱟ ᱨᱮᱵᱚᱱ ᱧᱟᱢᱟ? ᱴᱷᱟᱹᱠᱩᱨ ᱠᱟᱛᱷᱟ ᱫᱚ ᱟᱵᱚ ᱫᱚ ᱥᱤᱥᱤᱨᱡᱚᱱ ᱨᱟᱹᱲ ᱨᱮ ᱟᱵᱚ ᱡᱚᱢᱥᱤᱢ ᱵᱤᱱᱛᱤ ᱨᱮᱵᱚᱱ ᱧᱟᱢᱟ᱾ ᱡᱚᱢᱥᱤᱢ ᱵᱤᱱᱛᱤ ᱨᱮ ᱡᱩᱫᱤ ᱵᱟᱵᱚᱱ ᱵᱚᱞᱚ ᱞᱮᱱᱟ, ᱛᱟᱦᱞᱮ ᱴᱷᱟᱹᱠᱩᱨ ᱵᱟᱵᱚᱱ ᱧᱟᱢᱮᱭᱟ, ᱴᱷᱟᱹᱠᱩᱨ ᱴᱷᱟᱹᱠᱨᱟᱹᱱ ᱵᱟᱵᱚᱱ ᱧᱟᱢ ᱠᱤᱱᱟ᱾ ᱴᱷᱟᱹᱠᱩᱨ ᱴᱷᱟᱹᱠᱨᱟᱹᱱ ᱵᱟᱵᱚᱱ ᱧᱟᱢ ᱞᱟᱹᱜᱤᱫ ᱠᱷᱟᱱ ᱫᱚ ᱞᱤᱴᱟᱹ ᱵᱟᱵᱚᱱ ᱧᱟᱢᱮᱭᱟ᱾ ᱞᱤᱴᱟᱹ ᱜᱮᱛᱚ ᱴᱷᱟᱹᱠᱩᱨᱟᱜ ᱵᱟᱠᱷᱳᱞ ᱫᱚ, ᱥᱮᱨᱢᱟ ᱯᱩᱨᱤ ᱫᱚ ᱥᱤᱥᱤᱨᱡᱟᱹᱣᱤᱡ ᱫᱚ ᱱᱩᱭ ᱜᱚᱰᱮᱛ ᱮ ᱛᱟᱦᱮᱸ ᱠᱟᱱᱟ, ᱱᱩᱭ ᱵᱚᱸᱜᱟ ᱠᱟᱹᱢᱤ ᱞᱮᱫᱟᱭ᱾ ᱟᱵᱟᱨ ᱡᱩᱫᱤ ᱴᱷᱟᱹᱠᱩᱨ ᱵᱟᱵᱚᱱ ᱧᱟᱢᱮᱭᱟ, ᱛᱟᱦᱞᱮ ᱡᱟᱦᱮᱨ ᱮᱨᱟ ᱵᱟᱵᱚᱱ ᱧᱟᱢᱮᱭᱟ᱾ ᱡᱟᱦᱮᱨ ᱮᱨᱟ ᱥᱮ ᱡᱟᱦᱮᱨ ᱵᱩᱰᱷᱤ ᱵᱟᱵᱚᱱ ᱧᱟᱢ ᱞᱮᱠᱷᱟᱱ ᱟᱵᱚ ᱡᱟᱦᱮᱨ ᱛᱷᱟᱱ ᱵᱟᱵᱚᱱ ᱧᱟᱢᱟ᱾ ᱛᱟᱦᱞᱮ ᱱᱚᱜᱼᱚᱭ ᱡᱮ ᱱᱚᱣᱟ ᱠᱟᱛᱷᱟ ᱫᱚ ᱟᱵᱚ ᱟᱹᱰᱤ ᱫᱤᱱ ᱠᱷᱚᱱᱟᱜ ᱴᱷᱟᱹᱠᱩᱨ ᱠᱟᱛᱷᱟ, ᱦᱚᱨᱤ ᱵᱚᱞ ᱠᱟᱛᱷᱟ, ᱱᱚᱣᱟ ᱫᱚ ᱟᱵᱚᱣᱟᱜ ᱱᱤᱡᱚᱥᱥᱚ ᱠᱟᱛᱷᱟ ᱠᱟᱱᱟ, ᱫᱤᱠᱩᱣᱟᱜ ᱠᱟᱛᱷᱟ ᱫᱚ ᱵᱟᱝ ᱠᱟᱱᱟ᱾ ᱦᱤᱱᱫᱩ ᱫᱤᱠᱩ ᱡᱚᱠᱷᱚᱱ ᱱᱚᱣᱟ ᱠᱟᱛᱷᱟ ᱦᱮᱡ ᱮᱱᱟ, ᱱᱚᱣᱟ ᱫᱚ ᱚᱱᱟ ᱟᱹᱰᱤ ᱞᱟᱦᱟ ᱠᱷᱚᱱᱟᱜ ᱟᱵᱚᱣᱟᱜ ᱥᱤᱥᱤᱨᱡᱚᱱ ᱨᱟᱹᱲ ᱫᱚ ᱢᱮᱱᱟᱜ ᱜᱮᱭᱟ᱾ ᱱᱚᱜᱼᱚ ᱱᱚᱣᱟ ᱠᱟᱛᱷᱟ᱾ ᱟᱪᱪᱷᱟ, ᱦᱮᱸ, ᱱᱚᱰᱮ ᱟᱨ ᱢᱤᱫᱴᱮᱱ ᱟᱹᱰᱤ ᱤᱢᱯᱚᱨᱴᱮᱱᱴ ᱯᱨᱚᱥᱱᱚ ᱠᱟᱱᱟ᱾ ᱱᱤᱭᱟᱹ ᱫᱚ ᱵᱤᱥᱮᱥ ᱠᱟᱭᱛᱮ ᱡᱟᱦᱟᱸᱭ ᱠᱚ ᱟᱵᱚ ᱥᱟᱱᱛᱟᱞᱤ ᱱᱤᱭᱮ ᱠᱚ ᱯᱟᱲᱦᱟᱜ ᱠᱟᱱ ᱛᱟᱵᱚᱱᱟ, ᱨᱤᱥᱟᱨᱪ ᱮᱫ ᱛᱟᱵᱚᱱᱟ ᱠᱚ, ᱩᱱᱠᱩ ᱠᱚᱴᱷᱮᱡ ᱦᱚᱸ ᱱᱤᱭᱟᱹ ᱫᱚ ᱢᱟᱞᱴᱤᱯᱮᱞ ᱪᱚᱭᱮᱥ ᱢᱮᱱ ᱜᱟᱱᱚᱜᱼᱟ, ᱚᱵᱚᱥᱥᱳᱭ ᱚᱵᱡᱮᱠᱴᱤᱵᱷ ᱴᱟᱭᱤᱯ ᱠᱚᱥᱪᱮᱱ ᱞᱮᱠᱟ ᱦᱚᱸ ᱦᱤᱡᱩᱜ ᱠᱟᱱᱟ᱾ ᱫᱟᱹᱣᱲᱟᱹ ᱟᱨ ᱢᱟᱹᱣᱲᱟᱹ ᱢᱚᱫᱽᱫᱷᱮ ᱨᱮ ᱯᱟᱨᱛᱷᱚᱠᱠᱚ ᱪᱮᱫ? ᱟᱨ ᱚᱠᱟ ᱠᱚᱨᱮ ᱚᱠᱟ ᱠᱚ ᱨᱮᱱᱟᱜ ᱵᱮᱵᱚᱦᱟᱨ ᱢᱮᱱᱟᱜ ᱟᱠᱟᱫᱟ, ᱚᱱᱟ ᱞᱟᱹᱭ ᱢᱮ᱾ ᱫᱟᱹᱣᱲᱟᱹ ᱫᱚ ᱵᱚᱸᱜᱟᱣᱟᱜ ᱰᱟᱞᱟ ᱠᱟᱱᱟ, ᱦᱮᱸ ᱥᱮ? ᱡᱮ ᱚᱠᱚᱭ ᱢᱟ ᱜᱚᱡ ᱠᱮᱫ ᱨᱮᱦᱚᱸᱭ ᱥᱟᱢᱟᱱᱚᱢ ᱠᱟᱹᱯᱤ, ᱚᱠᱚᱭ ᱠᱚᱢᱟᱭ ᱫᱤᱯᱤᱞ ᱠᱮᱫ ᱨᱮᱦᱚᱸ ᱥᱚᱱᱮᱨ, ᱚᱠᱚᱭ ᱠᱚᱭ ᱫᱤᱯᱤᱞ ᱠᱮᱫ ᱨᱮᱦᱚᱸ ᱠᱤᱛᱟᱹ ᱠᱟᱹᱴᱩᱵ ᱪᱮᱛᱟᱱ ᱥᱚᱱᱮᱨ ᱰᱟᱞᱟ ᱢᱟᱱᱟ ᱥᱤᱨᱚᱢ ᱡᱚᱱᱚᱜ᱾ ᱛᱟᱦᱞᱮ ᱚᱱᱟ ᱫᱚ ᱰᱟᱞᱟ ᱠᱟᱱᱟ, ᱫᱟᱹᱣᱲᱟᱹ ᱫᱚ ᱰᱟᱞᱟ ᱠᱟᱱᱟ, ᱰᱟᱞᱟ ᱠᱟᱱᱟ᱾ ᱚᱱᱟ ᱟᱵᱚ ᱫᱟᱹᱣᱲᱟᱹ ᱨᱮᱫᱚ ᱚᱠᱚᱭᱟᱜ ᱠᱟᱱᱟ? ᱡᱟᱦᱮᱨ ᱮᱨᱟᱜ ᱠᱟᱱᱟ᱾ ᱡᱟᱦᱮᱨ ᱮᱨᱟ ᱱᱚᱣᱟ ᱫᱚ ᱟᱵᱚ ᱡᱩᱫᱤ ᱟᱵᱚ ᱫᱟᱹᱣᱲᱟᱹ ᱵᱟᱝ ᱛᱟᱦᱮᱱᱟ, ᱟᱵᱚ ᱡᱟᱦᱮᱨ ᱨᱮᱱᱟᱜ ᱢᱟᱦᱟᱛᱛᱚ, ᱡᱟᱦᱮᱨ ᱨᱮᱱᱟᱜ ᱠᱟᱛᱷᱟ ᱜᱮ ᱵᱟᱝ ᱛᱟᱦᱮᱱᱟ᱾ ᱡᱩᱫᱤ ᱟᱵᱚ ᱥᱤᱠᱲᱤ ᱢᱟᱞᱟ ᱵᱟᱝ ᱛᱟᱦᱮᱱᱟ, ᱥᱟᱠᱚᱢ ᱵᱟᱝ ᱛᱟᱦᱮᱱᱟ, ᱯᱟᱹᱭᱲᱤ ᱵᱟᱝ ᱛᱟᱦᱮᱱᱟ, ᱠᱟᱹᱯᱤ ᱵᱟᱝ ᱛᱟᱦᱮᱱᱟ, ᱟᱜᱼᱥᱟᱨ ᱵᱟᱝ ᱛᱟᱦᱮᱱᱟ, ᱟᱨ ᱵᱚᱞᱮ ᱱᱚᱣᱟ ᱪᱮᱫ ᱠᱚ ᱞᱟᱹᱭᱟ, ᱵᱟᱹᱲᱥᱤ ᱦᱟᱯᱟ ᱵᱟᱝ ᱛᱟᱦᱮᱱᱟ, ᱟᱵᱚ ᱛᱟᱦᱚᱞᱮ ᱵᱚᱸᱜᱟ ᱥᱟᱯᱟᱵ ᱵᱟᱝ ᱛᱟᱦᱮᱸ ᱞᱮᱱᱟ᱾ ᱡᱟᱦᱮᱨ ᱨᱮᱱᱟᱜ ᱡᱟᱦᱟᱸ ᱢᱟᱱᱮ ᱴᱳᱴᱟᱞ ᱵᱚᱰᱤ ᱠᱚᱱᱥᱴᱨᱟᱠᱥᱚᱱ ᱵᱟᱝ ᱦᱩᱭ ᱞᱮᱱᱟ᱾ ᱛᱟᱦᱚᱞᱮ ᱫᱟᱹᱣᱲᱟᱹ ᱫᱚ ᱟᱵᱚ ᱡᱟᱦᱮᱨ ᱮᱨᱟ, ᱚᱱᱟ ᱫᱚ ᱡᱟᱦᱮᱨ ᱛᱷᱟᱱ ᱨᱮ ᱡᱟᱦᱮᱨ ᱮᱨᱟ ᱥᱟᱯᱟᱵ ᱠᱟᱱᱟ᱾ ᱱᱚᱜᱼᱚ ᱱᱚᱣᱟ ᱫᱟᱹᱣᱲᱟᱹ ᱛᱮᱜᱮ ᱟᱵᱚ ᱫᱚ ᱴᱷᱟᱹᱠᱨᱟᱹᱱᱟᱜ ᱦᱤᱸᱥ ᱨᱮ ᱡᱟᱦᱮᱨ ᱮᱨᱟ ᱱᱚᱣᱟ ᱫᱟᱹᱣᱲᱟᱹ ᱫᱚ ᱫᱤᱯᱤᱞᱟᱭ, ᱵᱟᱭ ᱞᱮᱵᱮᱫᱟ᱾ ᱢᱮᱱᱠᱷᱟᱱ ᱡᱚᱠᱷᱚᱱ ᱢᱤᱫᱴᱟᱝ ᱵᱟᱹᱦᱩ ᱠᱩᱲᱤ ᱵᱚᱱ ᱵᱟᱹᱦᱩ ᱨᱩᱯ ᱨᱮ ᱟᱵᱚ ᱪᱩᱢᱟᱹᱲᱟ ᱠᱟᱛᱮᱫ ᱵᱚᱱ ᱱᱚᱣᱟ ᱫᱮᱵ ᱵᱷᱟᱵᱽ ᱨᱮᱵᱚᱱ ᱟᱹᱜᱩᱭᱮ ᱠᱟᱱ ᱫᱚ, ᱴᱷᱟᱹᱠᱨᱟᱹᱱ ᱵᱷᱟᱵᱽ ᱨᱮᱵᱚᱱ ᱫᱩᱲᱩᱵᱮ ᱠᱟᱱ ᱫᱚ, ᱚᱱᱟᱨᱮ ᱱᱚᱣᱟ ᱡᱟᱦᱮᱨ ᱮᱨᱟ ᱚᱱᱟ ᱫᱟᱹᱣᱲᱟᱹ ᱩᱱᱤ ᱵᱚᱱ ᱤᱭᱟᱹ ᱫᱮᱛᱮ, ᱞᱮᱵᱮᱫ ᱛᱮ, ᱚᱱᱟ ᱨᱮ ᱫᱩᱲᱩᱵ ᱛᱮ ᱰᱚᱵᱚᱜ ᱠᱟᱛᱮᱫ ᱯᱮ ᱫᱷᱟᱣ ᱡᱟᱸᱜᱟᱭ ᱞᱟᱦᱟᱣᱟ, ᱥᱚᱡᱷᱮ ᱵᱟᱭ ᱫᱩᱲᱩᱵᱼᱟ᱾ ᱯᱩᱵ ᱥᱮᱫ ᱥᱟᱢᱟᱝ ᱠᱟᱛᱮ ᱯᱮ ᱫᱷᱟᱣ ᱡᱟᱸᱜᱟᱭ ᱞᱟᱦᱟᱭᱟ᱾ ᱱᱚᱣᱟ ᱡᱟᱸᱜᱟ ᱞᱟᱦᱟ ᱠᱟᱛᱮ ᱚᱠᱚᱭ ᱠᱚ ᱢᱮᱛᱟᱭᱟ, ᱢᱚᱬᱮ ᱦᱚᱲ ᱠᱚ ᱢᱮᱛᱟᱭᱟ, "ᱢᱟ ᱫᱩᱲᱩᱵ ᱢᱮ᱾" ᱪᱮᱫᱟᱜ ᱮ ᱫᱩᱲᱩᱵᱼᱟ? ᱱᱩᱠᱩ ᱫᱚ ᱵᱚᱸᱜᱟ ᱞᱮᱠᱟ ᱵᱷᱟᱵᱽ ᱨᱮᱜᱮ ᱠᱚ ᱪᱩᱢᱟᱹᱲᱟ ᱟᱠᱟᱫᱮᱭᱟ, ᱟᱹᱪᱩᱨᱮ ᱵᱤᱦᱩᱨᱩ ᱟᱠᱟᱫᱮᱭᱟ ᱠᱚ, ᱟᱹᱪᱩᱨᱮ ᱵᱤᱦᱩᱨᱮ ᱥᱮᱸᱜᱮᱞᱮ ᱛᱤᱛᱤ ᱫᱚ, ᱵᱮᱲᱟᱭ ᱞᱮ ᱧᱟᱢᱮᱭᱟᱭ ᱠᱩᱭᱞᱤ ᱜᱚᱲᱮ ᱚᱲᱟᱜ᱾ ᱚᱱᱮ ᱡᱮ ᱚᱱᱟ ᱠᱚ ᱥᱮᱨᱮᱧ ᱟᱠᱟᱫ, ᱚᱱᱟ ᱛᱟᱞᱟᱛᱮ ᱪᱩᱢᱟᱹᱲᱟ ᱛᱟᱞᱟᱛᱮ ᱥᱩᱱᱩᱢ ᱥᱟᱥᱟᱝ ᱚᱡᱚᱜ ᱛᱟᱞᱟᱛᱮ ᱚᱱᱟ ᱫᱟᱹᱣᱲᱟᱹ ᱫᱚ ᱚᱱᱟ ᱨᱚᱠᱚᱢ ᱵᱮᱵᱚᱦᱟᱨ᱾ ᱱᱚᱜᱼᱚ ᱱᱚᱣᱟ ᱫᱟᱹᱣᱲᱟᱹ ᱡᱟᱦᱟᱸ ᱢᱮᱱᱟᱜ ᱛᱟᱵᱚᱱ ᱫᱚ, ᱱᱚᱣᱟ ᱫᱚ ᱵᱟᱹᱦᱩ ᱟᱹᱜᱩ ᱠᱟᱛᱮ ᱚᱱᱟ ᱵᱷᱤᱛᱤᱨ ᱨᱮᱠᱚ ᱵᱟᱭ ᱠᱟᱜᱼᱟ᱾ ᱫᱟᱹᱣᱲᱟᱹ ᱛᱮ ᱪᱮᱫ ᱠᱚ ᱪᱤᱠᱟᱹᱭᱟ? ᱠᱷᱩᱵ ᱡᱳᱨ ᱱᱚᱣᱟ ᱨᱮ ᱪᱟᱣᱞᱮ, ᱚᱱᱟ ᱵᱚᱸᱜᱟ ᱪᱟᱣᱞᱮ ᱜᱩᱢ ᱠᱟᱛᱮ ᱠᱚ ᱫᱚᱦᱚᱭᱟ, ᱚᱱᱟ ᱠᱚ ᱥᱮᱢᱟᱱᱟ, ᱱᱚᱝᱠᱟᱭᱟᱠᱚ᱾ ᱟᱨ ᱢᱟᱹᱣᱲᱟᱹ ᱡᱟᱦᱟᱸᱢ ᱞᱟᱹᱭᱮᱫ ᱫᱚ, ᱱᱚᱣᱟ ᱫᱚ ᱦᱚᱴᱚᱜ ᱨᱮᱱᱟᱜ ᱢᱟᱞᱟ ᱠᱟᱱᱟ, ᱥᱤᱠᱲᱤ ᱢᱟᱞᱟ ᱠᱟᱱᱟ᱾ ᱱᱚᱣᱟ ᱫᱚ ᱚᱱᱟ ᱫᱟᱹᱣᱲᱟᱹ ᱥᱚᱸᱜᱮ ᱢᱤᱞ ᱞᱟᱹᱜᱤᱫ ᱦᱚᱭᱛᱳ ᱢᱟᱹᱣᱲᱟᱹ ᱠᱟᱛᱷᱟ ᱠᱚ ᱞᱟᱹᱭᱫᱟ, ᱵᱟᱠᱷᱟᱱ ᱟᱵᱚᱣᱟᱜ ᱥᱟᱱᱛᱟᱲᱤ ᱴᱟᱨᱢ ᱨᱮᱫᱚ ᱚᱱᱠᱟ ᱢᱟᱹᱣᱲᱟᱹ ᱠᱟᱛᱷᱟ ᱫᱚ ᱦᱚᱭᱛᱳ ᱵᱟᱹᱱᱩᱜ ᱟᱱ, ᱵᱟᱵᱚᱱ ᱵᱮᱵᱚᱦᱟᱨᱟ ᱥᱟᱫᱷᱟᱨᱚᱱᱚᱛᱚ᱾ ᱛᱟᱦᱚᱞᱮ ᱱᱚᱣᱟ ᱨᱮᱱᱟᱜ ᱡᱟᱦᱟᱸ ᱦᱚᱴᱚᱜ ᱨᱮ ᱢᱟᱹᱣᱲᱟᱹ ᱠᱚ ᱞᱟᱹᱭᱮᱫ ᱫᱚ, ᱡᱮ ᱰᱟᱸᱰᱟ ᱨᱮ ᱯᱟᱭᱜᱚᱱ, ᱤᱭᱟᱹ ᱨᱮ, ᱡᱟᱸᱜᱟ ᱨᱮ ᱞᱤᱯᱷᱩᱨ, ᱦᱚᱴᱚᱜ ᱨᱮ ᱢᱟᱹᱣᱲᱟᱹ, ᱚᱱᱟ ᱠᱚ ᱟᱵᱚ ᱥᱤᱠᱲᱤ ᱢᱟᱞᱟ ᱡᱟᱦᱮᱨ ᱮᱨᱟᱭ ᱦᱚᱨᱚᱜᱟ, ᱚᱱᱟ ᱦᱚᱭᱛᱳ ᱢᱟᱹᱣᱲᱟᱹ ᱠᱚ ᱞᱟᱹᱭᱫᱟ᱾ ᱢᱟᱹᱣᱲᱟᱹ ᱫᱚ ᱢᱤᱫᱴᱟᱝ ᱢᱟᱞᱟ ᱠᱟᱱᱟ, ᱫᱟᱹᱣᱲᱟᱹ ᱫᱚ ᱥᱮ ᱤᱧ ᱫᱚ ᱱᱚᱝᱠᱟᱧ ᱢᱚᱱᱮᱭᱮᱫ ᱛᱟᱦᱮᱱᱟ, ᱢᱟᱹᱣᱲᱟᱹ ᱫᱚ ᱢᱤᱫᱴᱟᱝ ᱢᱟᱹᱲ ᱴᱟᱭᱤᱯ, ᱢᱟᱹᱲ ᱥᱮ ᱢᱩᱠᱩᱴ ᱴᱟᱭᱤᱯ ᱡᱟᱦᱟᱱᱟᱜ ᱦᱩᱭ ᱫᱟᱲᱮᱭᱟᱜᱼᱟ᱾ ᱵᱟᱝ, ᱵᱟᱝ, ᱟᱵᱚᱣᱟᱜ ᱫᱚ ᱢᱟᱹᱲ ᱵᱟ ᱢᱩᱠᱩᱴ ᱟᱵᱚᱣᱟᱜ ᱵᱚᱱ, ᱟᱵᱚ ᱫᱚ ᱫᱟᱹᱲᱦᱤ ᱢᱮᱱᱟᱜᱼᱟ᱾ ᱟᱪᱪᱷᱟ, ᱟᱪᱪᱷᱟ᱾ ᱟᱵᱚ ᱫᱚ ᱵᱚᱸᱜᱟ ᱫᱟᱹᱲᱦᱤ ᱢᱮᱱᱟᱜᱼᱟ᱾ ᱛᱟᱦᱚᱞᱮ ᱫᱚ ᱢᱟᱞᱟ ᱠᱟᱱ ᱜᱮᱭᱟ᱾ ᱚᱱᱟ ᱫᱚ ᱢᱟᱞᱟ ᱠᱟᱱ ᱜᱮᱭᱟ, ᱦᱮᱸ ᱥᱮ? ᱟᱵᱚ ᱫᱚ ᱠᱚᱲᱟ ᱦᱚᱯᱚᱱ ᱠᱚ ᱫᱟᱹᱲᱦᱤᱜᱼᱟ, ᱜᱚᱜᱚ ᱠᱚᱫᱚ ᱵᱟᱠᱚ ᱫᱟᱹᱲᱦᱤᱜᱼᱟ᱾ ᱟᱪᱪᱷᱟ, ᱟᱪᱪᱷᱟ, ᱢᱩᱪᱟᱹᱫ ᱠᱩᱠᱞᱤ ᱠᱟᱛᱮᱧ ᱫᱚᱦᱚᱭᱮᱫᱟ᱾ ᱨᱩᱯᱟ ᱦᱟᱸᱜ ᱠᱚᱭᱮᱠ ᱫᱤᱱ ᱞᱟᱦᱟ ᱨᱮ ᱩᱲᱤᱥᱥᱟ ᱯᱮ ᱪᱟᱞᱟᱣ ᱞᱮᱱ ᱛᱟᱵᱚᱱᱟ, ᱚᱸᱰᱮᱱ ᱠᱚ ᱩᱲᱤᱥᱥᱟ ᱦᱚᱲᱟᱜ ᱯᱷᱤᱰᱵᱮᱠ ᱪᱮᱫ ᱞᱮᱠᱟᱢ ᱵᱩᱡᱷᱟᱹᱣ ᱠᱮᱫᱟ? ᱪᱮᱫᱟᱜ ᱥᱮ ᱩᱲᱤᱥᱥᱟ ᱨᱮᱵᱚᱱ ᱵᱟᱲᱟᱭᱟ ᱟᱵᱚ ᱞᱟᱦᱟ ᱠᱷᱚᱡ ᱡᱮ ᱚᱸᱰᱮᱱ ᱠᱚ ᱦᱚᱲ ᱫᱚ ᱦᱟᱸᱜ ᱥᱟᱨᱱᱟ ᱫᱷᱚᱨᱚᱢ ᱠᱚ ᱞᱟᱹᱭᱮᱫ ᱛᱟᱠᱚ ᱛᱟᱦᱮᱱᱟ, ᱥᱮ ᱚᱱᱟᱜᱮ ᱚᱸᱰᱮ ᱫᱚ ᱯᱨᱚᱪᱟᱨ ᱛᱟᱦᱮᱸ ᱠᱟᱱᱟ᱾ ᱱᱤᱛᱚᱜ ᱩᱲᱤᱥᱥᱟ ᱨᱮᱱ ᱦᱚᱲ ᱥᱟᱹᱨᱤ ᱫᱷᱚᱨᱚᱢ ᱠᱟᱛᱷᱟ ᱠᱚ ᱪᱮᱫ ᱞᱮᱠᱟ ᱠᱚ ᱟᱸᱡᱚᱢ ᱠᱮᱫᱟ, ᱩᱱᱠᱩᱣᱟᱜ ᱯᱷᱤᱰᱵᱮᱠ ᱪᱮᱫ ᱞᱮᱠᱟ ᱯᱮ ᱟᱸᱡᱚᱢ ᱠᱮᱫᱟ? ᱟᱨ ᱮᱴᱟᱜ ᱮᱴᱟᱜ ᱥᱴᱮᱴ ᱠᱚᱦᱚᱸᱢ ᱪᱟᱞᱟᱜ ᱠᱟᱱᱟ, ᱡᱮᱢᱚᱱ ᱱᱤᱭᱟᱹ ᱵᱮᱝᱜᱚᱞ ᱵᱟᱫ ᱫᱤᱭᱮ ᱡᱮᱢᱚᱱ ᱵᱤᱦᱟᱨ, ᱛᱟᱨᱯᱚᱨ ᱡᱷᱟᱲᱠᱷᱚᱸᱰ, ᱚᱱᱟ ᱠᱚᱨᱮᱱ ᱟᱵᱚ ᱥᱟᱱᱛᱟᱲ ᱠᱚᱣᱟᱜ ᱯᱷᱤᱰᱵᱮᱠ ᱪᱮᱫ ᱞᱮᱠᱟᱢ ᱟᱹᱭᱠᱟᱹᱣ ᱮᱫᱟ ᱡᱮ ᱩᱱᱠᱩ ᱥᱟᱹᱨᱤ ᱫᱷᱚᱨᱚᱢ ᱪᱮᱫ ᱞᱮᱠᱟ ᱠᱟᱛᱮ ᱠᱚ ᱟᱯᱱᱟᱨ ᱞᱟᱹᱜᱤᱫᱚᱜ ᱠᱟᱱᱟ ᱥᱮ ᱵᱟᱝ ᱠᱚ ᱟᱯᱱᱟᱨ ᱞᱟᱹᱜᱤᱫᱚᱜ ᱠᱟᱱᱟ, ᱱᱚᱜᱼᱚ ᱱᱤᱭᱟᱹ ᱵᱮᱯᱟᱨ ᱛᱮ ᱟᱢᱟᱜ ᱯᱷᱤᱰᱵᱮᱠ? ᱦᱳᱭ, ᱦᱮᱸ, ᱟᱹᱰᱤ ᱡᱚᱛᱷᱟᱛ ᱠᱟᱛᱷᱟ ᱜᱮ, ᱡᱚᱦᱟᱨ ᱜᱮ᱾ ᱠᱟᱛᱷᱟ ᱦᱩᱭᱩᱜ ᱠᱟᱱᱟ, ᱩᱲᱤᱥᱥᱟ ᱫᱤᱥᱚᱢ ᱨᱮ ᱚᱸᱰᱮᱱ ᱠᱚ ᱦᱚᱲ ᱚᱱᱟ ᱵᱟᱨᱤᱯᱚᱫᱟ ᱨᱮᱱᱟᱜ ᱢᱤᱫᱴᱟᱝ ᱠᱷᱩᱱᱴᱤ ᱛᱷᱟᱱᱟ ᱵᱞᱚᱠ ᱠᱟᱱᱟ, ᱵᱷᱳᱞᱟᱜᱟᱹᱲᱤᱭᱟᱹ ᱟᱹᱛᱩ ᱨᱮᱱ ᱩᱱᱠᱩ ᱚᱸᱰᱮᱱ ᱠᱚ, ᱱᱚᱣᱟ ᱚᱸᱰᱮᱱ ᱠᱚ ᱡᱟᱦᱟᱸᱭ ᱮᱥᱮᱠᱟ ᱢᱮᱱᱟᱭ ᱫᱚ ᱥᱮᱱ ᱨᱮ, ᱚᱱᱟ ᱪᱟᱸᱜᱟ ᱨᱮᱱ ᱱᱩᱠᱩ ᱠᱚ ᱢᱤᱫᱴᱟᱝ 5 ᱢᱟᱦᱟ ᱫᱷᱩᱨᱤᱭᱟᱹ ᱢᱤᱫᱴᱟᱝ ᱟᱵᱚ ᱫᱷᱚᱨᱚᱢ ᱨᱮᱱᱟᱜ ᱞᱟᱠᱪᱟᱨ ᱨᱮᱱᱟᱜ ᱥᱮᱢᱤᱱᱟᱨ ᱠᱚ ᱫᱚᱦᱚ ᱞᱮᱫᱟ᱾ ᱱᱚᱣᱟ ᱥᱮᱢᱤᱱᱟᱨ ᱨᱮ ᱤᱧ ᱦᱚᱸ ᱩᱱᱠᱩ ᱠᱚ ᱱᱮᱣᱛᱟ ᱞᱤᱫᱤᱧᱟ᱾ ᱡᱮ ᱤᱧ ᱫᱚ ᱱᱩᱠᱩ ᱢᱮᱛᱟᱫ ᱠᱚ ᱛᱟᱦᱮᱱ ᱜᱮ, "ᱫᱮᱠᱷᱚ ᱵᱟᱵᱟ, ᱟᱯᱮ ᱫᱚ ᱚᱸᱰᱮ ᱫᱷᱚᱨᱚᱢ ᱱᱤᱭᱮ ᱛᱩᱯᱩᱫ ᱠᱟᱹᱭᱡᱟᱹ ᱫᱚ ᱟᱞᱚᱯᱮ ᱥᱤᱨᱡᱟᱹᱣ ᱛᱟᱵᱚᱱᱟ᱾ ᱤᱧ ᱦᱟᱸᱰᱮ ᱛᱟᱯᱟᱢ ᱛᱩᱯᱩᱫ ᱞᱟᱹᱜᱤᱫ ᱫᱚ ᱫᱷᱚᱨᱚᱢ ᱟᱛᱮ ᱵᱟᱹᱧ ᱪᱟᱞᱟᱜᱼᱟ᱾" ᱟᱫᱚ ᱩᱱᱠᱩ ᱠᱚ ᱢᱮᱱ ᱠᱮᱫᱟ ᱠᱚ, "ᱵᱟᱝ, ᱟᱞᱮᱭᱟᱜ ᱫᱚ ᱚᱱᱠᱟᱱᱟᱜ ᱵᱮᱯᱟᱨ ᱫᱚ ᱵᱟᱝ ᱠᱟᱱᱟ᱾ ᱟᱵᱚᱣᱟᱜ ᱪᱮᱫ ᱫᱷᱚᱨᱚᱢ ᱠᱟᱱᱟ, ᱟᱢᱟᱜ ᱪᱮᱫ ᱵᱮᱵᱚᱥᱛᱷᱟ ᱠᱟᱱᱟ, ᱟᱢ ᱱᱚᱣᱟ ᱞᱟᱹᱭ ᱢᱮ᱾ ᱟᱞᱮ ᱱᱚᱣᱟ ᱮᱞᱟᱠᱟ ᱨᱮᱱ ᱦᱚᱲ, ᱟᱞᱮ ᱫᱚ ᱱᱤᱛᱚᱜ ᱫᱚ ᱱᱚᱣᱟ ᱫᱤᱥᱚᱢ ᱨᱮᱱᱟᱜ ᱱᱚᱣᱟ ᱠᱟᱛᱷᱟ ᱠᱚ ᱟᱸᱡᱚᱢ ᱵᱟᱲᱟ ᱠᱟᱛᱮ ᱟᱞᱮ 30% ᱦᱚᱲ ᱫᱚ ᱚᱞᱨᱮᱰᱤ ᱥᱟᱹᱨᱤ ᱫᱷᱚᱨᱚᱢ ᱨᱮᱞᱮ, ᱟᱞᱮ ᱞᱮ ᱚᱱᱟ ᱞᱮ ᱵᱩᱡᱽ ᱮᱫᱟ, ᱱᱚᱣᱟ ᱟᱵᱚᱣᱟᱜ ᱠᱟᱱᱟ᱾ ᱛᱚ ᱟᱢ ᱦᱮᱡ ᱞᱮᱱᱠᱷᱟᱱᱮᱢ ᱵᱷᱟᱹᱜᱤᱜᱼᱟ᱾" ᱛᱚ ᱱᱚᱝᱠᱟ ᱠᱚ ᱢᱮᱦᱮᱨ ᱠᱤᱫᱤᱧ, ᱪᱟᱞᱟᱣ ᱮᱱᱟᱹᱧ᱾ ᱛᱚ ᱚᱸᱰᱮ ᱚᱱᱟ ᱫᱤᱥᱚᱢ ᱨᱮ ᱟᱨᱚ ᱢᱩᱸᱰᱟᱹ ᱦᱚᱲ ᱢᱮᱱᱟᱜ ᱠᱚᱣᱟ᱾ ᱢᱩᱸᱰᱟᱹ ᱦᱚᱲ ᱟᱵᱚ ᱦᱚᱲ ᱥᱚᱸᱜᱮ ᱠᱚ ᱥᱚᱞᱚ ᱜᱚᱫ, ᱜᱟᱛᱮ ᱜᱮᱭᱟ ᱠᱚ᱾ ᱩᱱᱠᱩ ᱢᱤᱫᱴᱟᱝ ᱡᱚᱭᱮᱱᱴ ᱵᱷᱮᱧᱪᱟᱨ ᱦᱩᱭᱱᱟ᱾ ᱩᱱᱠᱩ ᱢᱩᱱᱰᱟᱨᱤ ᱞᱮᱝᱜᱩᱭᱮᱡᱽ ᱠᱳᱚᱨᱰᱤᱱᱮᱥᱚᱱ ᱢᱤᱫᱴᱟᱝ ᱠᱚᱢᱤᱴᱤ ᱢᱮᱱᱟᱜᱼᱟ ᱩᱱᱠᱩ ᱥᱚᱸᱜᱮ, ᱟᱨ ᱱᱩᱠᱩᱣᱟᱜ ᱡᱟᱦᱟᱸᱭ ᱮᱥᱮᱠᱟ ᱢᱮᱱᱟᱜ ᱠᱚᱫᱚ ᱚᱱᱟ ᱪᱟᱸᱜᱟ, ᱱᱩᱠᱩ ᱢᱤᱫᱴᱟᱝ ᱡᱚᱭᱮᱱᱴ ᱵᱷᱮᱧᱪᱟᱨ ᱠᱚᱨᱟᱣ ᱠᱮᱫᱟ ᱠᱚ᱾ ᱛᱚ ᱟᱹᱰᱤ ᱢᱚᱡᱽ ᱠᱚ ᱟᱛᱟᱝ ᱫᱟᱨᱟᱢ ᱠᱤᱫᱤᱧᱟ, ᱤᱧ ᱨᱮᱱ ᱦᱚᱲ ᱠᱚ ᱟᱛᱟᱝ ᱫᱟᱨᱟᱢ ᱠᱮᱫ ᱠᱚᱣᱟ᱾ ᱤᱧ ᱫᱚ ᱥᱚᱵᱷᱟᱵ ᱥᱤᱫᱽᱫᱷᱚ ᱵᱷᱟᱵᱛᱮ ᱥᱟᱹᱨᱤ ᱫᱷᱚᱨᱚᱢ ᱨᱮᱱᱟᱜ ᱠᱟᱛᱷᱟᱧ ᱞᱟᱹᱭ ᱠᱮᱫᱟ᱾ ᱥᱟᱹᱨᱤ ᱫᱷᱚᱨᱚᱢ ᱪᱮᱫ ᱠᱟᱱ ᱛᱟᱵᱚᱱᱟ, ᱟᱵᱚᱣᱟᱜ ᱡᱤᱣᱤ ᱨᱮ ᱚᱠᱟ ᱴᱷᱮᱱ ᱢᱮᱱᱟᱜᱼᱟ᱾ ᱟᱫᱚ ᱩᱱᱠᱩ ᱦᱚᱸ ᱚᱱᱟ ᱟᱹᱰᱤ ᱨᱟᱹᱥᱠᱟᱹ ᱥᱟᱞᱟᱜ ᱠᱚ ᱟᱫᱮᱨ ᱠᱮᱫᱟ᱾ ᱟᱫᱚ ᱚᱱᱟ ᱞᱮᱠᱟᱛᱮ ᱱᱩᱠᱩ ᱴᱷᱮᱱ ᱫᱚ ᱟᱹᱰᱤ ᱨᱟᱹᱥᱠᱟᱹ ᱜᱮ ᱟᱨ ᱟᱹᱰᱤ ᱢᱚᱡᱽ ᱛᱮ ᱟᱫᱮᱨ ᱠᱮᱫᱟ ᱠᱚ᱾ ᱠᱟᱛᱷᱟ ᱦᱩᱭᱩᱜ ᱠᱟᱱᱟ, ᱡᱟᱦᱟᱸᱭ ᱢᱩᱸᱰᱟᱹ ᱦᱚᱲ ᱠᱚ ᱛᱟᱦᱮᱸ ᱠᱟᱱᱟ, ᱱᱩᱠᱩ ᱥᱟᱨᱱᱟ ᱠᱚ ᱢᱮᱱᱟ, ᱥᱟᱨᱱᱟ ᱠᱚ ᱢᱮᱱᱫᱟ᱾ ᱚᱸᱰᱮ ᱡᱟᱦᱟᱸ ᱦᱤᱞᱳᱜ ᱟᱞᱮ ᱢᱤᱫᱴᱟᱝ ᱥᱴᱮᱡᱽ ᱨᱮᱜᱮ ᱞᱮ ᱜᱟᱞᱢᱟᱨᱟᱣ ᱠᱮᱫ ᱫᱚ, ᱱᱚᱣᱟ ᱥᱴᱮᱡᱽ ᱨᱮ ᱜᱟᱞᱢᱟᱨᱟᱣ ᱨᱮ ᱩᱱᱠᱩ ᱫᱚ ᱟᱫᱚ ᱥᱟᱨᱱᱟ ᱫᱷᱚᱨᱚᱢ ᱠᱟᱛᱷᱟ ᱵᱟᱠᱚ ᱞᱟᱹᱭᱫᱟ᱾ ᱱᱩᱠᱩ ᱞᱟᱹᱭ ᱫᱟᱠᱚ, "ᱟᱵᱚ ᱫᱚ ᱟᱹᱫᱤᱵᱟᱹᱥᱤ ᱫᱷᱚᱨᱚᱢ ᱛᱮᱵᱚᱱ ᱠᱚᱨᱟᱣ ᱟᱵᱚᱱ᱾" ᱟᱠᱚ ᱥᱟᱨᱱᱟ ᱠᱚ ᱡᱟᱦᱟᱸᱭ ᱠᱚ ᱢᱮᱱᱮᱫ ᱫᱚ, ᱚᱱᱟ ᱫᱤᱥᱚᱢ ᱨᱮ ᱢᱩᱸᱰᱟᱹ ᱥᱚᱸᱜᱮ ᱜᱟᱛᱚᱠ ᱠᱟᱛᱮ ᱥᱟᱱᱟᱢ ᱟᱹᱫᱤᱵᱟᱹᱥᱤ ᱠᱚ ᱥᱮ ᱚᱸᱰᱮᱱ ᱠᱚ ᱥᱟᱱᱟᱢ ᱦᱚᱲ ᱠᱚ ᱢᱤᱫ ᱠᱟᱛᱮ, ᱟᱹᱫᱤᱵᱟᱹᱥᱤ ᱜᱨᱩᱯ ᱠᱚ ᱜᱚᱴ ᱠᱚ ᱢᱤᱫ ᱨᱮᱠᱚ ᱟᱹᱜᱩ ᱠᱟᱛᱮ ᱥᱟᱨᱱᱟ ᱫᱷᱚᱨᱚᱢ ᱠᱟᱛᱷᱟ ᱠᱚ ᱞᱟᱹᱭᱮᱫ ᱛᱟᱦᱮᱱ ᱫᱚ, ᱟᱫᱚ ᱢᱩᱱᱰᱟᱹᱨᱤ ᱡᱟᱦᱟᱸᱭ ᱦᱚᱲ ᱢᱮᱱᱟᱜ ᱠᱚᱣᱟ, ᱡᱟᱦᱟᱸᱭ ᱥᱟᱨᱱᱟ ᱫᱷᱚᱨᱚᱢ ᱨᱮᱱ ᱢᱩᱲ ᱦᱚᱲ ᱠᱟᱱᱟ ᱠᱚ, ᱱᱩᱠᱩ ᱜᱮ ᱟᱠᱚ ᱠᱚ ᱞᱟᱹᱭᱫᱟ, "ᱵᱟᱝ, ᱟᱵᱚ ᱫᱚ ᱟᱹᱫᱤᱵᱟᱹᱥᱤ ᱫᱷᱚᱨᱚᱢ ᱨᱮᱵᱚᱱ ᱪᱟᱪᱚᱜ ᱟᱵᱚᱱ, ᱥᱮᱱᱚᱜ ᱟᱵᱚᱱ᱾" ᱠᱟᱛᱷᱟ ᱦᱩᱭᱩᱜ ᱠᱟᱱᱟ, ᱥᱟᱨᱱᱟ ᱡᱟᱦᱟᱸ ᱫᱷᱚᱨᱚᱢ, ᱱᱚᱣᱟ ᱫᱚ ᱟᱵᱚᱣᱟᱜ ᱦᱚᱸ ᱢᱤᱫᱴᱟᱝ ᱴᱨᱟᱭᱵᱮᱞ ᱠᱚᱣᱟᱜ ᱫᱷᱚᱨᱚᱢ ᱠᱟᱱᱟ᱾ ᱱᱚᱣᱟ ᱫᱚ ᱢᱩᱱᱰᱟᱨᱤ ᱜᱨᱩᱯ ᱠᱚ ᱦᱚᱲᱟᱜ ᱫᱷᱚᱨᱚᱢ ᱠᱟᱱᱟ, ᱥᱮ ᱞᱟᱲᱠᱟ ᱱᱩᱠᱩᱣᱟᱜ ᱫᱷᱚᱨᱚᱢ ᱠᱟᱱᱟ᱾ ᱱᱩᱠᱩ ᱠᱚ, ᱡᱮᱢᱚᱱ ᱟᱵᱚ ᱠᱩᱬᱵᱤ ᱠᱚ ᱞᱟᱹᱭᱫᱟ ᱟᱞᱮ ᱥᱟᱨᱱᱟ ᱫᱷᱚᱨᱚᱢ, ᱛᱟᱦᱞᱮ ᱠᱩᱬᱵᱤ ᱥᱮ ᱟᱵᱚ ᱠᱚᱵᱚᱱ ᱢᱤᱫᱚᱜ ᱟᱵᱚᱱ, ᱛᱟᱦᱞᱮ ᱠᱩᱬᱵᱤ ᱫᱚ ᱟᱵᱚ ᱴᱨᱟᱭᱤᱵᱽ ᱜᱨᱩᱯ ᱨᱮ ᱦᱟᱛᱟᱣ ᱠᱚ ᱦᱩᱭᱩᱜᱼᱟ᱾ ᱟᱵᱟᱨ ᱱᱩᱠᱩ ᱢᱩᱱᱰᱟᱹ ᱠᱚ ᱞᱟᱹᱭᱫᱟ ᱟᱞᱮ ᱫᱚ ᱥᱟᱨᱱᱟ ᱫᱷᱚᱨᱚᱢ, ᱛᱟᱦᱞᱮ ᱟᱵᱚ ᱦᱚᱸ ᱥᱮᱱ ᱠᱟᱛᱮ ᱵᱚᱱ ᱥᱚᱲᱮᱜ ᱠᱟᱱᱟ ᱜᱟᱛᱮ ᱞᱟᱹᱜᱤᱫ ᱟᱵᱚ ᱥᱟᱨᱱᱟ᱾ ᱠᱟᱛᱷᱟ ᱦᱩᱭᱩᱜ ᱠᱟᱱᱟ, ᱥᱟᱨᱱᱟ ᱫᱷᱚᱨᱚᱢ, ᱥᱟᱹᱨᱤ ᱫᱷᱚᱨᱚᱢ ᱫᱚ ᱵᱟᱨᱭᱟ ᱟᱞᱟᱜᱽ ᱫᱷᱚᱨᱚᱢ ᱠᱟᱱᱟ᱾ ᱢᱤᱫᱴᱟᱝ ᱢᱮᱛᱷᱮᱢᱮᱴᱤᱠᱮᱞ ᱯᱷᱚᱨᱢᱩᱞᱟ ᱞᱮᱠᱟᱛᱮ ᱥᱟᱹᱨᱤ ᱫᱷᱚᱨᱚᱢ ᱢᱤᱫᱴᱟᱝ ᱞᱟᱭᱤᱱ ᱛᱮ ᱪᱟᱞᱟᱜ ᱠᱟᱱᱟ, ᱥᱟᱨᱱᱟ ᱫᱷᱚᱨᱚᱢ ᱢᱤᱫᱴᱟᱝ ᱞᱟᱭᱤᱱ ᱛᱮ ᱥᱚᱨᱚᱞ ᱨᱮᱠᱷᱟ ᱥᱮᱱ ᱞᱮᱱᱠᱷᱟᱱ ᱱᱩᱠᱤᱱ ᱫᱚ ᱛᱤᱥ ᱦᱚᱸ ᱵᱟᱹᱠᱤᱱ ᱧᱟᱯᱟᱢᱚᱜᱼᱟ, ᱛᱟᱯᱟᱠᱤᱧ ᱦᱚᱸ ᱵᱟᱝ ᱦᱩᱭᱩᱜᱼᱟ᱾ ᱛᱟ ᱚᱱᱟ ᱞᱮᱠᱟᱛᱮ ᱡᱟᱦᱟᱸᱭ ᱦᱚᱲ, ᱟᱵᱚ ᱟᱹᱰᱤ ᱦᱚᱲ ᱠᱚ ᱤᱥᱟᱹᱭ ᱠᱟᱱ ᱛᱟᱵᱚᱱᱟ, ᱛᱚ ᱤᱥᱟᱹᱭ ᱠᱤ ᱟᱵᱚ ᱦᱚᱲ ᱠᱟᱱᱟ ᱵᱚᱱ? ᱛᱚ ᱚᱱᱠᱟ ᱠᱤᱪᱷᱩ ᱦᱚᱲ ᱠᱚ ᱩᱱᱠᱩ ᱥᱮᱫ ᱥᱚᱞᱮ ᱜᱚᱫ ᱠᱟᱛᱮ ᱥᱟᱦᱚᱞᱟ ᱦᱚᱲ ᱠᱟᱱᱟ ᱵᱚᱱ, ᱡᱟᱦᱟᱸ ᱥᱚᱸᱜᱮ ᱵᱚᱱ ᱛᱟᱦᱮᱱᱟ ᱟᱵᱚ ᱚᱱᱠᱟ ᱜᱮᱵᱚᱱ ᱛᱟᱦᱮᱱᱟ᱾ ᱛᱟᱦᱞᱮ ᱚᱸᱰᱮ ᱥᱟᱨᱱᱟ ᱦᱚᱲ ᱥᱚᱸᱜᱮ ᱛᱟᱦᱮᱸ ᱠᱟᱛᱮ ᱥᱟᱨᱱᱟ ᱵᱚᱱ ᱞᱟᱹᱭᱫᱟ, ᱜᱟᱞᱢᱟᱨᱟᱣ ᱫᱚ, ᱚᱱᱟ ᱫᱚ ᱩᱱᱠᱩᱣᱟᱜ ᱠᱟᱱᱟ᱾ ᱟᱵᱚ ᱥᱟᱹᱨᱤ ᱫᱷᱚᱨᱚᱢ ᱠᱷᱟᱱ ᱜᱮ ᱡᱚᱢᱥᱤᱢ ᱵᱤᱱᱛᱤ ᱦᱤᱡᱩᱜᱼᱟ, ᱥᱟᱹᱨᱤ ᱫᱷᱚᱨᱚᱢ ᱠᱷᱟᱱ ᱜᱮ ᱟᱵᱚ ᱞᱤᱴᱟᱹᱣᱟᱜ ᱠᱟᱛᱷᱟ ᱦᱤᱡᱩᱜᱼᱟ, ᱥᱟᱹᱨᱤ ᱫᱷᱚᱨᱚᱢ ᱠᱷᱟᱱ ᱜᱮ ᱴᱷᱟᱹᱠᱩᱨ ᱴᱷᱟᱹᱠᱨᱟᱹᱱᱟᱜ ᱠᱟᱛᱷᱟ ᱦᱤᱡᱩᱜᱼᱟ, ᱟᱨ ᱥᱟᱹᱨᱤ ᱫᱷᱚᱨᱚᱢ ᱠᱷᱟᱱ ᱜᱮ ᱡᱟᱦᱮᱨ ᱛᱷᱟᱱ ᱨᱮᱱᱟᱜ ᱠᱟᱛᱷᱟ ᱦᱤᱡᱩᱜᱼᱟ᱾ ᱥᱟᱨᱱᱟ ᱫᱷᱚᱨᱚᱢ ᱠᱷᱟᱱ ᱫᱚ ᱡᱟᱦᱮᱨ ᱛᱷᱟᱱ ᱠᱟᱛᱷᱟ ᱵᱟᱝ ᱦᱮᱡ ᱫᱟᱲᱮᱭᱟᱜᱼᱟ᱾ ᱡᱳᱨ ᱛᱮᱠᱚ ᱟᱹᱜᱩᱭᱮᱫᱟ, ᱦᱩᱭ ᱫᱟᱲᱮᱭᱟᱜᱼᱟ, ᱵᱟᱝ ᱦᱩᱭ ᱫᱟᱲᱮᱭᱟᱜᱼᱟ᱾ ᱛᱟᱨ ᱠᱟᱨᱚᱱ ᱥᱟᱨᱱᱟ ᱫᱷᱚᱨᱚᱢ ᱞᱟᱹᱭ ᱠᱟᱱᱟ ᱥᱟᱨᱱᱟ ᱥᱛᱷᱚᱞ ᱦᱤᱡᱩᱜᱼᱟ᱾ ᱱᱩᱠᱩ ᱨᱮᱱ ᱡᱟᱦᱟᱸᱭ ᱢᱩᱞ ᱵᱚᱸᱜᱟ, ᱱᱩᱭ ᱫᱚ ᱫᱷᱚᱨᱢᱮᱥ ᱠᱟᱱᱟᱭ᱾ ᱟᱵᱚᱨᱮᱱ ᱡᱟᱦᱮᱨ ᱛᱷᱟᱱ ᱨᱮᱱ ᱢᱩᱞ ᱵᱚᱸᱜᱟ ᱫᱚ ᱱᱩᱭ ᱫᱚ ᱢᱟᱨᱟᱝ ᱵᱩᱨᱩ ᱠᱟᱱᱟᱭ᱾ ᱩᱱᱠᱩ ᱨᱮᱱ ᱜᱚᱜᱚ ᱵᱚᱸᱜᱟ ᱡᱟᱦᱟᱸᱭ, ᱩᱱᱤ ᱫᱚ ᱥᱟᱨᱱᱟ ᱢᱟᱹᱭᱭᱟ ᱠᱟᱱᱟᱭ᱾ ᱩᱱᱤ ᱟᱵᱟᱨ ᱢᱩᱨᱛᱤ ᱢᱮᱱᱟᱜᱼᱟ, ᱚᱱᱟ ᱧᱮᱞ ᱠᱟᱫᱟ ᱵᱚᱱ᱾ ᱟᱵᱚᱨᱮᱱ ᱫᱚ ᱡᱟᱦᱟᱸᱭ ᱡᱟᱦᱮᱨ ᱛᱷᱟᱱ ᱨᱮ ᱡᱟᱦᱟᱸᱭ ᱥᱟᱹᱨᱤ ᱫᱷᱚᱨᱚᱢ ᱨᱮ ᱡᱟᱦᱟᱸᱭ ᱢᱩᱞ ᱵᱚᱸᱜᱟ ᱟᱨ ᱜᱚᱜᱚ ᱟᱭᱳ ᱠᱟᱱ ᱛᱟᱵᱚᱱ ᱫᱚ, ᱟᱭᱳ ᱫᱚ ᱛᱷᱟᱱ, ᱱᱩᱭ ᱫᱚ ᱡᱟᱦᱮᱨ ᱮᱨᱟ ᱠᱟᱱᱟᱭ᱾ ᱟᱫᱚ ᱚᱱᱟ ᱞᱮᱠᱟᱛᱮ ᱚᱱᱟ ᱩᱲᱤᱥᱥᱟ ᱨᱮᱱᱟᱜ ᱦᱚᱲ ᱱᱚᱣᱟ ᱠᱟᱛᱷᱟ ᱛᱟᱭᱚᱢ ᱨᱮᱦᱚᱸ ᱠᱚ ᱵᱩᱡᱽ ᱠᱟᱫᱟ᱾ ᱱᱚᱣᱟ ᱫᱚ ᱤᱧ ᱛᱚᱨᱚᱯ ᱠᱷᱚᱱ ᱱᱩᱠᱩ ᱟᱹᱰᱤ ᱥᱟᱨᱦᱟᱣ ᱪᱟᱞᱟᱫ ᱠᱚᱣᱟᱹᱧ᱾ ᱟᱨ ᱡᱷᱟᱲᱠᱷᱚᱸᱰ ᱨᱮ ᱟᱫᱚ ᱩᱱᱠᱩ ᱫᱚ ᱦᱚᱲ ᱫᱚ ᱵᱤᱫᱤᱱ ᱠᱚ ᱵᱤᱠᱟᱹᱜ ᱠᱟᱱ ᱛᱟᱦᱮᱸᱫ, ᱢᱮᱱᱠᱷᱟᱱ ᱱᱩᱠᱩ ᱦᱚᱲ ᱫᱚ ᱥᱟᱹᱨᱤ ᱫᱷᱚᱨᱚᱢ ᱦᱚᱲ ᱠᱟᱱᱟ ᱠᱚ᱾ ᱚᱱᱟ ᱢᱟᱹᱡᱷᱤ ᱛᱷᱟᱱ ᱢᱮᱱᱟᱜᱼᱟ, ᱡᱟᱦᱮᱨ ᱛᱷᱟᱱ ᱢᱮᱱᱟᱜᱼᱟ, ᱱᱚᱣᱟ ᱢᱟ ᱥᱟᱹᱨᱤ ᱫᱷᱚᱨᱚᱢ ᱨᱮᱱᱟᱜ ᱠᱟᱱ ᱜᱮ᱾ ᱡᱩᱫᱤ ᱵᱤᱫᱤᱱ ᱫᱷᱚᱨᱚᱢ ᱛᱟᱦᱮᱸ ᱠᱚᱜᱼᱟ, ᱛᱚ ᱵᱤᱫᱤᱱ ᱫᱷᱚᱨᱚᱢ ᱜᱨᱚᱱᱛᱷᱚ ᱜᱮ ᱪᱮᱫ? ᱱᱚᱣᱟ ᱫᱚ ᱵᱤᱫᱤᱱ ᱫᱷᱚᱨᱚᱢ ᱫᱚ ᱚᱸᱰᱮ ᱠᱟᱛᱷᱟ ᱞᱮᱠᱟᱛᱮ ᱱᱩᱠᱩ ᱠᱚ ᱚᱱᱟ ᱫᱚ ᱮᱜᱮᱨ ᱠᱟᱱᱟ᱾ ᱱᱩᱠᱩ ᱤᱥᱟᱹᱭ ᱠᱚᱠᱚ ᱮᱜᱮᱨ ᱟᱠᱟᱫ ᱵᱚᱱᱟ᱾ ᱵᱤ ᱫᱷᱚᱨᱚᱢ, ᱡᱟᱦᱟᱸᱭ ᱫᱷᱚᱨᱚᱢ ᱵᱟᱹᱱᱩᱜ ᱛᱟᱭᱟ, ᱛᱟᱦᱞᱮ ᱵᱤᱫᱤᱱ ᱢᱟᱱᱮ ᱫᱚᱭᱫᱤᱱ, ᱫᱤᱱ ᱢᱟᱱᱮ ᱫᱷᱚᱨᱢᱚ, ᱟᱨ ᱵᱤᱫᱤᱱ ᱢᱟᱱᱮ ᱡᱟᱦᱟᱸᱭ ᱫᱷᱚᱨᱢᱚ ᱵᱟᱹᱱᱩᱜ ᱛᱟᱭᱟ᱾ ᱟᱵᱚ ᱡᱩᱫᱤ ᱤᱛᱤᱦᱟᱥ ᱵᱚᱱ ᱯᱟᱲᱦᱟᱣ ᱞᱮᱱᱠᱷᱟᱱ ᱧᱮᱞᱟᱵᱚᱱ ᱫᱤᱱ ᱤᱞᱟᱦᱤ ᱵᱚᱱ ᱯᱟᱲᱦᱟᱣ ᱟᱠᱟᱫᱟ, ᱫᱚᱭ ᱫᱤᱨᱜᱷᱤ ᱫᱚᱱᱛᱚ ᱫᱤᱱ ᱤᱞᱟᱦᱤ, ᱢᱟᱱᱮ ᱱᱚᱣᱟ ᱚᱠᱚᱭ ᱪᱚᱞ ᱞᱮᱫᱟ? ᱟᱠᱵᱚᱨᱮ ᱪᱚᱞ ᱞᱮᱫᱟ, ᱢᱩᱜᱚᱞ ᱥᱚᱢᱨᱟᱴ ᱟᱠᱵᱚᱨ᱾ ᱫᱤᱱ ᱤᱞᱟᱦᱤ ᱢᱟᱱᱮ ᱥᱚᱠᱚᱞᱮᱨ ᱡᱚᱱᱱᱮ, ᱥᱚᱠᱚᱞ ᱦᱚᱲ ᱞᱟᱹᱜᱤᱫ ᱜᱮ ᱫᱷᱚᱨᱢᱮ ᱪᱚᱞ ᱞᱮᱫᱟ᱾ ᱛᱟᱦᱞᱮ ᱚᱸᱰᱮ ᱵᱤᱫᱤᱱ ᱫᱚ ᱮᱜᱮᱨ ᱠᱟᱱᱟ, ᱱᱤᱛᱚᱜ ᱫᱚ ᱱᱩᱠᱩ ᱢᱟᱹᱡᱷᱤ ᱛᱷᱟᱱ, ᱡᱟᱦᱮᱨ ᱛᱷᱟᱱ ᱥᱮᱵᱟ ᱫᱮᱵᱟ ᱨᱮ ᱥᱟᱹᱨᱤ ᱫᱷᱚᱨᱚᱢ ᱨᱮ ᱱᱚᱣᱟ ᱠᱟᱛᱷᱟ ᱠᱚ ᱡᱚᱢ ᱥᱤᱢ ᱵᱤᱱᱛᱤ ᱠᱚ ᱟᱯᱱᱟᱨ ᱮᱫᱟ᱾ ᱟᱨ ᱵᱤᱦᱟᱨ ᱨᱮ ᱤᱧ ᱪᱟᱞᱟᱣ ᱞᱮᱱᱟ, ᱠᱤᱥᱟᱱᱜᱚᱸᱡᱽ ᱤᱧ ᱪᱟᱞᱟᱣ ᱞᱮᱱᱟ, ᱠᱤᱥᱟᱱᱜᱚᱸᱡᱽ ᱨᱮᱦᱚᱸ ᱟᱞᱮ ᱥᱟᱹᱨᱤ ᱫᱷᱚᱨᱚᱢ ᱨᱮᱱᱟᱜ ᱠᱟᱛᱷᱟ ᱞᱮ ᱚᱸᱰᱮ ᱞᱮ ᱯᱨᱚᱪᱟᱨ ᱠᱟᱫᱟ᱾ ᱱᱩᱠᱩ ᱚᱸᱰᱮᱱ ᱠᱚ ᱡᱟᱦᱟᱸᱭ ᱩᱱᱠᱩ ᱟᱠᱚᱣᱟᱜ ᱨᱮᱱ ᱥᱚᱝᱜᱚᱴᱷᱚᱱ ᱛᱟᱦᱮᱸ ᱠᱟᱱ ᱛᱟᱠᱚᱣᱟ, ᱟᱠᱚᱣᱟᱜ ᱥᱟᱢᱟᱡᱤᱠ ᱥᱚᱝᱜᱚᱴᱷᱚᱱ ᱠᱚ ᱢᱮᱱᱟᱜ ᱫᱚ, ᱱᱩᱠᱩ ᱜᱟᱶᱛᱟ ᱠᱚ ᱥᱟᱶᱛᱟ ᱠᱚ ᱜᱩᱴ ᱠᱟᱛᱮ ᱚᱱᱟ ᱠᱤᱥᱟᱱᱜᱚᱸᱡᱽ ᱨᱮ ᱱᱚᱣᱟ ᱜᱟᱞᱢᱟᱨᱟᱣ ᱠᱟᱛᱮ ᱩᱱᱠᱩ ᱟᱹᱰᱤ ᱱᱚᱣᱟ ᱢᱟᱱᱚᱛ ᱥᱟᱞᱟᱜ ᱱᱚᱣᱟ ᱠᱚ ᱟᱛᱟᱝ ᱫᱟᱨᱟᱢ ᱠᱮᱫᱟ ᱠᱚ, ᱞᱟᱹᱭ ᱠᱮᱫᱟ ᱠᱚ, "ᱵᱟᱝ, ᱵᱟᱝ, ᱟᱞᱮ ᱫᱚ ᱱᱚᱣᱟ ᱤᱭᱟᱹ ᱫᱚ, ᱢᱟᱱᱮ, ᱚᱱᱟ ᱮᱜᱮᱨ ᱫᱚ ᱵᱟᱞᱮ ᱵᱟᱛᱟᱣᱟ᱾ ᱟᱵᱚ ᱫᱚ ᱢᱤᱫ ᱥᱮᱫ ᱠᱷᱚᱱ ᱡᱟᱦᱮᱨ ᱵᱚᱸᱜᱟ ᱠᱟᱱᱟ ᱵᱚᱱ, ᱢᱟᱨᱟᱝ ᱵᱩᱨᱩ ᱟᱹᱭᱥᱟᱹᱛᱚᱜ ᱠᱟᱱᱟ ᱵᱚᱱ", ᱱᱚᱜᱼᱚᱭ ᱱᱚᱣᱟ ᱠᱟᱛᱷᱟ᱾ ᱟᱹᱰᱤ ᱟᱭᱢᱟ ᱥᱟᱨᱦᱟᱣ ᱟᱵᱚ ᱥᱟᱛᱮ ᱮ ᱛᱟᱦᱮᱸ ᱠᱟᱱᱟ ᱢᱟᱱᱚᱛᱟᱱ ᱥᱚᱢᱟᱡᱽ ᱠᱤᱥᱠᱩ ᱜᱚᱢᱠᱮ, ᱟᱭᱢᱟ ᱦᱚᱲ ᱜᱮᱯᱮ ᱩᱯᱨᱩᱢ ᱠᱟᱫᱮᱭᱟ᱾